ᱥᱟᱱᱛᱟᱞᱤ NET SET, WB TET, WBP TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱱᱚᱰᱮ ᱵᱚᱱ ᱧᱮᱞ ᱧᱟᱢ ᱮᱫᱟ ᱡᱮ ᱡᱟᱦᱟᱸ ᱫᱚᱵᱚᱱ ᱯᱟᱲᱦᱟᱜ ᱠᱟᱱ ᱛᱟᱦᱮᱸᱫ ᱡᱩᱨᱤ ᱠᱷᱟᱹᱛᱤᱨ ᱜᱟᱭᱟᱱ, ᱦᱮᱸ, ᱚᱱᱟ ᱨᱮᱱᱟᱜ ᱡᱟᱦᱟᱸ ᱫᱚ ᱟᱠᱷᱲᱟ ᱱᱟᱢᱵᱟᱨ 30, ᱢᱮᱱᱫᱚ 13, 13᱾ ᱱᱚᱣᱟ ᱟᱠᱷᱲᱟ ᱨᱮᱵᱚᱱ ᱜᱟᱞᱢᱟᱨᱟᱣᱟ᱾ ᱱᱚᱰᱮ ᱪᱮᱫ ᱧᱮᱞᱚᱜ ᱠᱟᱱᱟ ᱡᱮ ᱥᱤᱸᱜᱤ ᱢᱟᱹᱡᱷᱤ ᱦᱚᱯᱚᱱ ᱪᱟᱸᱫᱟᱱ ᱜᱟᱛᱮ ᱠᱚᱲᱟ ᱥᱚᱢᱚᱞ ᱵᱤᱢᱚᱞ ᱥᱟᱶ ᱥᱮᱸᱫᱽᱨᱟ ᱵᱤᱨ ᱨᱮ᱾ ᱛᱚ ᱱᱚᱰᱮ ᱡᱟᱦᱟᱸ ᱟᱵᱚ ᱵᱚᱱ ᱧᱮᱞ ᱫᱟᱲᱮᱭᱟᱜ ᱠᱟᱱᱟ ᱯᱳᱭᱞᱳ ᱨᱮᱜᱮ ᱡᱮ ᱥᱤᱸᱜᱮ ᱢᱟᱹᱡᱷᱤ ᱦᱚᱯᱚᱱ ᱪᱟᱸᱫᱟᱱ ᱜᱟᱛᱮ ᱠᱚᱲᱟ ᱥᱟᱶ ᱵᱤᱢᱚᱞ ᱟᱨ ᱥᱚᱢᱚᱞ ᱟᱛᱮᱫ ᱪᱤᱠᱟᱹ ᱠᱟᱱᱟ, ᱵᱤᱨ ᱛᱮ ᱥᱮᱸᱫᱽᱨᱟᱭ ᱪᱟᱞᱟᱜ ᱠᱟᱱᱟ᱾ ᱱᱚᱣᱟ ᱡᱟᱦᱟᱸ ᱡᱩᱨᱤ ᱠᱷᱟᱹᱛᱤᱨ ᱜᱟᱭᱟᱱ ᱨᱮᱱ ᱡᱟᱦᱟᱸᱭ ᱫᱚ ᱢᱩᱞ ᱱᱟᱭᱚᱠ ᱞᱮᱠᱟᱛᱮ ᱥᱮ ᱢᱩᱲᱩᱫ ᱪᱩᱨᱤᱛ ᱞᱮᱠᱟᱛᱮ ᱵᱚᱱ ᱵᱟᱰᱟᱭᱟ, ᱱᱟᱭᱚᱠ ᱡᱟᱦᱟᱸ ᱥᱩᱵᱷᱚ ᱪᱩᱨᱤᱛ ᱢᱮᱱᱛᱮ, ᱩᱱᱤ ᱫᱚ ᱠᱤᱱᱛᱩ ᱪᱟᱸᱫᱟᱱ ᱠᱟᱱᱟᱭ᱾ ᱟᱨ ᱱᱚᱣᱟ ᱪᱩᱨᱤᱛ ᱨᱮᱱ ᱡᱟᱦᱟᱸ ᱱᱟᱭᱤᱠᱟ ᱢᱮᱱᱛᱮ ᱵᱚᱱ ᱵᱟᱰᱟᱭ ᱧᱟᱢᱮᱭᱟ, ᱛᱚ ᱩᱱᱤ ᱫᱚ ᱦᱩᱭᱩᱜ ᱠᱟᱱᱟ ᱢᱟᱞᱟ᱾ ᱛᱚ ᱡᱟᱭᱦᱳᱠ, ᱱᱚᱣᱟ ᱡᱟᱦᱟᱸ ᱵᱤᱨ ᱛᱮ ᱥᱮᱸᱫᱽᱨᱟ ᱠᱚ ᱪᱟᱞᱟᱣ ᱟᱠᱟᱱ ᱱᱩᱠᱩ ᱯᱮ ᱦᱚᱲ, ᱛᱚ ᱩᱱᱠᱩ ᱪᱮᱫ ᱠᱚ ᱪᱤᱠᱟᱹᱭᱮᱫᱟ ᱵᱤᱨ ᱪᱟᱞᱟᱣ ᱠᱟᱛᱮ, ᱟᱨ ᱱᱚᱰᱮ ᱵᱚᱱ ᱧᱮᱞ ᱞᱮᱜᱮ᱾ ᱥᱚᱢᱚᱞᱮ ᱢᱮᱱᱫᱟ, "ᱵᱷᱟᱹᱭ ᱵᱤᱢᱚᱞ, ᱡᱤᱞ ᱫᱚ ᱱᱚᱛᱮ ᱜᱮᱭ ᱫᱟᱹᱲ ᱦᱮᱡ ᱮᱱᱟ, ᱟᱹᱰᱤ ᱢᱟᱨᱟᱝ ᱩᱛᱟᱹᱨᱤᱡ", ᱦᱮᱸ ᱥᱮ᱾ ᱛᱟᱨᱯᱚᱨᱮ ᱵᱤᱢᱚᱞᱮ ᱢᱮᱱᱫᱟ, "ᱫᱟᱫᱟ ᱥᱚᱢᱚᱞ, ᱡᱤᱞ ᱫᱚ ᱱᱚᱛᱮ ᱨᱮᱜᱮ ᱢᱮᱱᱟᱭᱟ, ᱱᱚᱜᱼᱚᱭ ᱱᱚᱣᱟ ᱠᱚᱨᱮ ᱟᱹᱰᱤ ᱟᱸᱴ ᱮ ᱯᱟᱸᱡᱟ ᱟᱠᱟᱫᱟ᱾" ᱛᱟᱨᱯᱚᱨᱮ ᱥᱚᱢᱚᱞᱮ ᱢᱮᱱ ᱮᱫᱟ, "ᱵᱷᱟᱹᱭ, ᱥᱟᱹᱨᱤᱜᱮᱭᱟ, ᱱᱚᱜᱼᱚᱭ ᱱᱚᱜᱼᱚᱭ ᱞᱟᱴᱟ ᱨᱮᱜᱮ ᱠᱚ ᱜᱚᱴᱚᱜᱼᱟ ᱯᱟᱞᱮᱫ᱾ ᱟᱪᱪᱷᱟ, ᱦᱮᱸ ᱵᱷᱟᱹᱭ, ᱱᱚᱣᱟ ᱵᱟᱫᱩᱞᱤ ᱞᱟᱴᱟ ᱢᱟ ᱟᱹᱰᱤ ᱟᱸᱴ ᱞᱟᱴᱟ ᱟᱠᱟᱱᱟ᱾ ᱦᱩᱭ, ᱱᱚᱣᱟ ᱫᱚ ᱵᱚᱸᱜᱟ ᱛᱷᱟᱱ ᱜᱮᱭᱟ", ᱵᱤᱢᱚᱞᱮ ᱢᱮᱱᱫᱟ᱾ ᱵᱤᱢᱚᱞᱮ ᱢᱮᱱᱫᱟ, "ᱦᱳᱭ ᱵᱷᱟᱹᱭ, ᱯᱟᱞᱮᱫ ᱚᱱᱟ ᱪᱮᱠᱟ ᱱᱚᱸᱰᱮ ᱫᱚ ᱵᱷᱮᱜᱟᱨ ᱜᱮ ᱟᱹᱭᱠᱟᱹᱣᱚᱜ ᱠᱟᱱᱟ᱾ ᱱᱚᱣᱟ ᱵᱩᱨᱩ ᱨᱮᱢᱟ ᱚᱠᱚᱭ ᱢᱩᱱᱤ ᱨᱤᱥᱤᱭᱟᱜ ᱠᱟᱛᱷᱟ ᱠᱚᱦᱚᱸ ᱛᱚ ᱵᱟᱝ ᱟᱸᱡᱚᱢ ᱟᱠᱟᱱᱟ, ᱟᱨ ᱵᱟᱝ ᱮᱴᱟᱜ ᱯᱤᱲ ᱠᱚᱨᱮᱱ ᱦᱚᱸ ᱛᱚ ᱱᱚᱸᱰᱮ ᱫᱷᱟᱹᱵᱤᱡ ᱵᱟᱝ ᱠᱚ ᱥᱮᱴᱮᱨ ᱟᱠᱟᱱᱟ᱾ ᱟᱫᱚ ᱮᱱᱠᱷᱟᱱ ᱱᱚᱣᱟ ᱫᱚ ᱚᱠᱟ ᱥᱤᱢᱟᱹ ᱠᱟᱱᱟ?" ᱢᱮᱱᱠᱷᱟᱱ ᱱᱚᱰᱮ ᱢᱤᱫᱴᱟᱝ ᱡᱟᱦᱟᱸ ᱵᱤᱨ ᱵᱷᱤᱛᱨᱤ ᱨᱮ ᱥᱮᱸᱫᱽᱨᱟ ᱠᱚ ᱵᱚᱞᱚ ᱟᱠᱟᱱᱟ ᱵᱤᱢᱚᱞ, ᱥᱚᱢᱚᱞ ᱟᱨ ᱱᱩᱠᱩ ᱛᱟᱦᱚᱞᱮ ᱱᱚᱰᱮ ᱠᱚ ᱪᱮᱫ ᱠᱚ ᱧᱮᱞ ᱮᱫᱟ ᱡᱮ ᱢᱤᱫᱴᱟᱝ ᱟᱠᱚ ᱵᱤᱨ ᱵᱷᱤᱛᱤᱨ ᱨᱮ ᱟᱠᱚ ᱠᱚ ᱵᱩᱡᱷᱟᱹᱣ ᱠᱮᱫᱟ ᱡᱮ ᱥᱟᱰᱮ ᱠᱚ ᱟᱸᱡᱚᱢ ᱠᱮᱫᱟ ᱡᱮ ᱢᱤᱫᱴᱟᱝ ᱡᱤᱭᱟᱹᱞᱤ ᱟᱠᱚ ᱥᱮᱫ ᱮ ᱫᱟᱹᱲ ᱟᱹᱜᱩ ᱠᱮᱫᱟᱭ᱾ ᱢᱮᱱᱠᱷᱟᱱ ᱡᱮ ᱟᱠᱚ ᱡᱟᱦᱟᱸ ᱴᱷᱮᱱ ᱠᱚ ᱛᱤᱸᱜᱩ ᱟᱠᱟᱱᱟ ᱥᱮ ᱢᱮᱱᱟᱜ ᱟᱠᱟᱫ ᱠᱚᱣᱟ, ᱚᱸᱰᱮ ᱫᱚᱠᱚ ᱧᱮᱞ ᱮᱫᱟ ᱟᱹᱰᱤ ᱞᱟᱴᱟ ᱜᱮᱭᱟ ᱟᱨ ᱚᱸᱰᱮ ᱢᱤᱫᱴᱟᱝ ᱵᱚᱸᱜᱟ ᱛᱷᱟᱱ ᱞᱮᱠᱟ ᱧᱮᱞᱚᱜ ᱠᱟᱱᱟ᱾ ᱟᱨ ᱠᱚ ᱢᱮᱱᱫᱟ ᱡᱮ ᱱᱚᱣᱟ ᱫᱚ ᱚᱠᱟ ᱥᱤᱢᱟᱹ ᱠᱟᱱᱟ? ᱛᱚ ᱱᱚᱰᱮ ᱫᱚ ᱚᱠᱚᱭ ᱦᱚᱸ ᱵᱟᱠᱚ ᱦᱮᱡ ᱟᱠᱟᱱᱟ ᱢᱮᱱᱛᱮ ᱟᱠᱚ ᱦᱚᱸ ᱵᱟᱠᱚ ᱵᱟᱰᱟᱭᱟ᱾ ᱟᱨ ᱱᱤᱭᱟᱹ ᱢᱟᱲᱟᱝ ᱨᱮᱦᱚᱸ ᱡᱟᱦᱟᱸᱭ ᱠᱚ ᱦᱮᱡ ᱟᱠᱟᱱ ᱨᱮᱦᱚᱸ ᱪᱚ ᱩᱱᱠᱩ ᱦᱚᱸ ᱠᱤᱱᱛᱩ ᱩᱱᱠᱩᱣᱟᱜ ᱢᱚᱪᱟ ᱠᱷᱚᱱ ᱦᱚᱸ ᱵᱟᱠᱚ ᱟᱸᱡᱚᱢ ᱠᱟᱫᱟ ᱱᱚᱣᱟ ᱴᱷᱟᱶ ᱫᱚ ᱚᱠᱚᱭᱟᱜ ᱥᱤᱢᱟᱹ ᱢᱚᱫᱽᱫᱷᱮ ᱨᱮ ᱯᱟᱲᱟᱜ ᱠᱟᱱᱟ ᱥᱮ ᱱᱚᱰᱮ ᱡᱟᱦᱟᱸᱭ ᱟᱨᱚ ᱡᱟᱹᱛᱤ ᱥᱮ ᱮᱴᱟᱜ ᱦᱚᱲ ᱠᱚ ᱱᱚᱰᱮ ᱠᱚ ᱜᱤᱨᱟᱹᱵᱟᱥᱟ ᱠᱟᱛᱮᱫ ᱢᱮᱱᱟᱜ ᱟᱠᱟᱫ ᱠᱚᱣᱟ ᱥᱮ ᱩᱱᱠᱩᱣᱟᱜ ᱡᱟᱦᱮᱨ ᱦᱩᱭ ᱫᱟᱲᱮᱭᱟᱜᱼᱟ ᱱᱚᱣᱟ ᱫᱚ᱾ ᱛᱟᱨᱯᱚᱨᱮ ᱪᱮᱫ ᱞᱮᱠᱟ ᱥᱩᱢᱚᱞ ᱦᱤᱡᱩᱜ ᱥᱮ ᱪᱟᱸᱫᱟᱱ ᱦᱮᱡ ᱮᱱᱟᱭ᱾ ᱪᱮᱞᱮ ᱵᱚᱠᱚᱧ, ᱥᱮᱸᱫᱽᱨᱟ ᱫᱚ ᱱᱤᱛ ᱫᱷᱩᱨ ᱮ ᱧᱤᱨ ᱮᱱᱟ᱾ ᱥᱩᱢᱚᱞᱮ ᱢᱮᱱᱫᱟ, ᱫᱟᱫᱟ ᱪᱟᱸᱫᱟᱱ, ᱡᱤᱞ ᱫᱚ ᱱᱚᱛᱮ ᱨᱮᱜᱮ ᱢᱮᱱᱟᱭᱟ, ᱱᱚᱛᱮ ᱜᱮ ᱫᱟᱹᱲ ᱠᱮᱜᱼᱟ᱾ ᱯᱟᱸᱡᱟᱭᱮᱭᱟ ᱵᱚᱱ ᱥᱮ ᱵᱟᱝᱟ? ᱛᱚ ᱪᱟᱸᱫᱟᱱᱮ ᱢᱮᱱᱫᱟ, ᱵᱚᱠᱚᱧ ᱠᱤᱱ, ᱱᱤᱛ ᱟᱹᱰᱤ ᱞᱟᱸᱜᱟ ᱟᱹᱲᱤᱥ ᱵᱩᱡᱷᱟᱹᱜ ᱠᱟᱱᱟ, ᱵᱟᱝ ᱵᱚᱱ ᱯᱟᱱᱛᱮ ᱠᱚᱣᱟ, ᱤᱧᱟᱹᱜ ᱜᱮᱵᱚᱱ ᱥᱮᱸᱫᱽᱨᱟ ᱠᱚᱣᱟ, ᱫᱮᱞᱟᱵᱚᱱ᱾ ᱥᱩᱢᱚᱞᱮ ᱢᱮᱱᱫᱟ, ᱫᱮᱞᱟᱵᱚᱱ ᱚᱱᱟ ᱠᱤᱭᱟᱹ ᱡᱷᱟᱨᱱᱟ ᱦᱚᱨ ᱥᱮᱫ ᱛᱮᱵᱚᱱ ᱟᱬᱜᱚᱱᱟ᱾ ᱱᱤᱛ ᱥᱟᱹᱞ ᱥᱟᱨᱚᱢ ᱫᱟᱜ ᱧᱩ ᱠᱚ ᱟᱬᱜᱚᱱᱟ, ᱩᱱᱠᱩ ᱨᱮᱦᱚᱸ ᱵᱚᱱ ᱥᱮᱸᱫᱽᱨᱟ ᱛᱚᱨᱟ ᱠᱚᱣᱟ᱾ ᱛᱟᱨᱯᱚᱨᱮ ᱠᱚ ᱪᱟᱞᱟᱣ ᱮᱱᱟ᱾ ᱛᱟᱦᱞᱮ ᱩᱱᱠᱩ ᱫᱚ ᱟᱨᱚ ᱪᱤᱠᱟᱹᱭᱮᱱᱟ ᱠᱚ ᱢᱩᱪᱟᱹᱫ ᱨᱮ? ᱟᱫᱚ ᱟᱹᱰᱤ ᱠᱚ ᱞᱟᱸᱜᱟᱭᱮᱱ ᱠᱷᱟᱱ ᱡᱤᱞ ᱵᱟᱠᱚ ᱧᱟᱢ ᱞᱮᱫᱮᱭᱟ᱾ ᱛᱚ ᱩᱱᱠᱩ ᱫᱚ ᱪᱤᱠᱟᱹᱭᱮᱱᱟ ᱠᱚ? ᱟᱫᱚ ᱚᱸᱰᱮ ᱠᱷᱚᱱ ᱥᱟᱦᱟ ᱠᱟᱛᱮᱫ ᱠᱤᱭᱟᱹ ᱡᱷᱟᱨᱱᱟ ᱥᱮᱫ, ᱡᱟᱦᱟᱸ ᱫᱚ ᱢᱤᱫᱴᱟᱝ ᱡᱷᱟᱨᱱᱟ ᱰᱟᱹᱰᱤ ᱢᱮᱱᱟᱜ ᱟᱠᱟᱫᱟ, ᱚᱱᱛᱮ ᱠᱚ ᱪᱟᱞᱟᱣ ᱮᱱᱟ᱾ ᱢᱮᱱ ᱫᱟᱠᱚ ᱡᱮ ᱚᱱᱛᱮ ᱨᱮ ᱡᱟᱦᱟᱸ ᱡᱤᱭᱟᱹᱞᱤ ᱠᱚ, ᱛᱚ ᱱᱤᱛᱚᱜ ᱚᱠᱛᱚ ᱫᱟᱜ ᱠᱚ ᱧᱩᱭᱟ, ᱛᱟᱦᱞᱮ ᱚᱱᱟ ᱩᱱᱠᱩ ᱡᱤᱭᱟᱹᱞᱤ ᱠᱚᱵᱚ ᱟᱵᱚ ᱥᱮᱸᱫᱽᱨᱟ ᱠᱚᱣᱟ, ᱪᱚᱞᱚ ᱛᱚᱵᱮ᱾ ᱟᱫᱚ ᱠᱚ ᱪᱟᱞᱟᱣ ᱮᱱᱟ᱾ ᱛᱟᱨᱯᱚᱨ ᱚᱸᱰᱮ ᱵᱚᱱ ᱧᱟᱢ ᱮᱫᱟ ᱟᱠᱷᱲᱟ ᱱᱟᱢᱵᱟᱨ 14, 14 ᱟᱠᱷᱲᱟ ᱱᱟᱢᱵᱟᱨ᱾ ᱦᱮᱸ, ᱛᱚ ᱱᱚᱰᱮ ᱢᱟᱞᱟ ᱟᱨ ᱢᱟᱞᱚᱛᱤ ᱡᱷᱟᱨᱱᱟ ᱫᱷᱟᱨᱮ ᱨᱮ ᱩᱱ ᱡᱚᱠᱷᱚᱡ ᱥᱮᱸᱫᱽᱨᱟ ᱠᱚᱲᱟ ᱪᱟᱸᱫᱟᱱ, ᱵᱤᱢᱚᱞ ᱟᱨ ᱥᱳᱢᱚᱞ᱾ ᱛᱚ ᱡᱷᱟᱨᱱᱟ, ᱡᱟᱦᱟᱸ ᱨᱮ ᱡᱷᱟᱨᱱᱟ ᱪᱚᱞᱚ ᱪᱟᱞᱟᱣ ᱮᱱᱟ ᱫᱟᱜ ᱧᱩ, ᱚᱸᱰᱮ ᱠᱚ ᱪᱟᱞᱟᱣ ᱮᱱᱟ᱾ ᱛᱚ ᱚᱸᱰᱮ ᱫᱚ ᱚᱠᱚᱭ ᱠᱚ ᱢᱮᱱᱟᱜ ᱠᱤᱱᱟ? ᱢᱟᱞᱟ ᱟᱨ ᱢᱟᱞᱚᱛᱤ᱾ ᱢᱟᱞᱟ ᱚᱸᱰᱮ ᱫᱩᱲᱩᱵ ᱠᱟᱛᱮ ᱢᱮᱱᱫᱟ ᱢᱟᱞᱚᱛᱤ ᱥᱟᱶᱛᱮ, ᱮᱱᱟ ᱢᱟᱞᱚᱛᱤ, ᱱᱤᱛ ᱜᱮ ᱱᱟᱛᱮ ᱨᱮ ᱪᱤᱞᱤᱭᱟᱜ ᱪᱚᱝ ᱨᱟᱜ ᱥᱟᱰᱮ ᱞᱮᱠᱟᱧ ᱟᱸᱡᱚᱢ ᱞᱮᱜᱼᱟ᱾ ᱱᱚᱣᱟ ᱠᱤ ᱡᱷᱟᱨᱱᱟ ᱫᱚᱢᱨᱮ ᱩᱠᱩᱨᱤᱡ ᱛᱟᱱᱟ ᱪᱤᱞᱤ? ᱢᱟᱞᱚᱛᱤ ᱢᱮᱱᱫᱟᱭ, ᱫᱟᱹᱭ, ᱟᱢ ᱢᱟ ᱚᱱᱟ ᱠᱩᱠᱢᱩ ᱛᱮ ᱵᱷᱮᱵᱽᱱᱟ ᱮᱢ ᱞᱮᱠᱟ ᱪᱤᱞᱤ ᱠᱚᱪᱚᱢ ᱧᱮᱞ ᱧᱟᱢᱮᱫ ᱠᱚᱣᱟ ᱟᱨ ᱪᱮᱫ ᱠᱚᱪᱚᱢ ᱟᱸᱡᱚᱢᱮᱫᱼᱟ᱾ ᱱᱚᱣᱟ ᱫᱚᱛᱚ ᱴᱟᱴᱠᱟᱢ ᱵᱚᱛᱚᱨ ᱦᱚᱪᱚᱧᱟ᱾ ᱛᱚ ᱢᱟᱞᱟᱭ ᱢᱮᱱᱫᱟ, ᱛᱚᱦᱚᱫ ᱤᱱᱟᱹᱧ ᱟᱭᱳ᱾ ᱢᱟᱞᱚᱛᱤ, ᱫᱟᱹᱭ, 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 ᱪᱤᱠᱟᱹᱭᱮᱱᱟᱢ? ᱪᱟᱸᱫᱟᱱ, ᱛᱟᱯᱚᱨᱮ ᱦᱮᱡ ᱮᱱᱟᱭ ᱥᱚᱢᱚᱞ, ᱵᱤᱢᱚᱞ ᱥᱟᱶᱛᱮ ᱪᱟᱸᱫᱟᱱ ᱦᱮᱡ ᱮᱱᱟ ᱠᱚ᱾ ᱢᱟᱹᱭ, ᱪᱤᱠᱟᱹᱭ ᱵᱤᱱ? ᱥᱚᱢᱚᱞ ᱟᱹᱰᱤ ᱟᱸᱴ ᱮ ᱵᱟᱡᱟᱣ ᱟᱠᱟᱱᱟ᱾ ᱫᱩ, ᱧᱩ ᱫᱟᱜ ᱟᱹᱜᱩᱭ ᱢᱮ ᱠᱤᱭᱟᱹ ᱡᱷᱟᱨᱱᱟ ᱠᱷᱚᱱ᱾ ᱵᱤᱢᱚᱞ, ᱦᱟᱯᱮ ᱫᱷᱩᱛᱤ ᱞᱩᱜᱽᱲᱤ ᱤᱧ ᱪᱤᱨᱟᱹ ᱞᱮᱜᱮ, ᱟᱹᱰᱤ ᱟᱸᱴ ᱮ ᱵᱟᱡᱟᱣ ᱟᱠᱟᱱᱟ᱾ ᱪᱤᱨᱟᱹᱭᱟᱭ ᱫᱷᱩᱛᱤ ᱞᱩᱜᱽᱲᱤ᱾ ᱛᱟᱨᱯᱚᱨᱮ ᱵᱤᱢᱚᱞ ᱪᱮᱫ ᱮ ᱢᱮᱱ ᱠᱟᱱᱟ? ᱦᱳᱭ ᱫᱟᱫᱟ, ᱢᱟ ᱪᱟᱲᱮ ᱪᱤᱨᱟᱹᱭ ᱢᱮ, ᱟᱹᱰᱤ ᱟᱸᱴ ᱢᱟᱭᱟᱢ ᱡᱚᱨᱚᱜ ᱠᱟᱱᱟ᱾ ᱫᱟᱫᱟ, ᱪᱤᱞᱤ ᱵᱚᱛᱚᱨ ᱡᱟᱞᱟ ᱛᱮᱪᱚ ᱠᱤᱱ ᱫᱟᱹᱲᱮᱫ ᱛᱟᱦᱮᱸᱫ ᱠᱟᱱᱟ, ᱚᱱᱟ ᱪᱮᱠᱟ ᱱᱩᱱᱟᱹᱜ ᱟᱸᱴ ᱫᱚᱭ ᱵᱟᱡᱟᱣ ᱟᱠᱟᱱᱟ᱾ ᱥᱚᱢᱚᱞ ᱧᱩ ᱫᱟᱜ ᱮ ᱟᱹᱜᱩ ᱠᱮᱫᱟ᱾ ᱛᱟᱯᱚᱨᱮ ᱪᱟᱸᱫᱟᱱᱮ ᱢᱮᱱᱫᱟ, ᱵᱚᱠᱚᱧ, ᱫᱟᱜ ᱮᱢ ᱟᱹᱜᱩ ᱠᱮᱜᱼᱟ, ᱢᱟ ᱟᱭᱩ ᱟᱭ ᱵᱤᱱ, ᱧᱩᱣᱟᱭ ᱵᱤᱱ, ᱟᱭᱩ ᱟᱭ ᱵᱤᱱ, ᱧᱩᱣᱟᱭ ᱵᱤᱱ᱾ ᱢᱟᱹᱭ, ᱪᱮᱫᱟᱜ ᱱᱚᱣᱟ ᱥᱚᱸᱜᱷᱟ ᱥᱮᱫ ᱫᱚᱵᱤᱱ ᱦᱮᱡ ᱮᱱᱟ? ᱧᱮᱞ ᱢᱮᱥᱮ ᱛᱤᱱᱟᱹᱜ ᱟᱸᱴ ᱮ ᱵᱟᱡᱟᱣ ᱟᱠᱟᱱᱟ᱾ ᱱᱚᱜᱼᱚᱭ, ᱱᱮ ᱱᱚᱜᱼᱚᱭ ᱧᱩ ᱫᱟᱜ ᱱᱟᱦᱟᱜ ᱟᱨ ᱢᱤᱫ ᱜᱟᱱ ᱟᱭᱩᱜ ᱢᱮ, ᱢᱤᱫ ᱤᱵᱤᱨ ᱮᱢ ᱵᱟᱭ ᱪᱤᱠᱟᱹ, ᱟᱞᱮ ᱫᱚ ᱤᱱᱠᱟᱹ ᱜᱮ᱾ ᱪᱟᱸᱫᱟᱱ, ᱥᱚᱢᱚᱞ, ᱵᱤᱢᱚᱞ ᱠᱚ ᱪᱟᱞᱟᱣ ᱮᱱᱟ᱾ ᱪᱟᱞᱟᱣ ᱮᱱᱟ ᱚᱱᱛᱮ᱾ ᱢᱟᱞᱚᱛᱤ ᱛᱟᱯᱚᱨᱮ ᱪᱮᱫ ᱞᱟᱹᱭᱫᱟᱭ? ᱢᱟᱞᱚᱛᱤ, ᱫᱟᱹᱭ, ᱫᱟᱹᱭ, ᱪᱮᱫ ᱞᱮᱠᱟᱢ ᱵᱩᱡᱷᱟᱹᱣᱮᱜᱼᱟ? ᱢᱟᱞᱟᱭ ᱞᱮᱵᱮᱱᱫᱟ, ᱢᱟᱹᱭ, ᱱᱚᱣᱟ ᱫᱚᱢ ᱪᱤᱠᱟᱹ ᱠᱮᱜᱼᱟ? ᱚᱠᱚᱭᱟᱜ ᱫᱷᱩᱛᱤ ᱞᱩᱜᱽᱲᱤ ᱪᱤᱨᱟᱹ ᱠᱚᱛᱮᱢ ᱛᱚᱞ ᱠᱟᱫᱤᱧᱟ? ᱢᱟᱞᱚᱛᱤ ᱢᱮᱱᱫᱟᱭ, ᱫᱟᱹᱭ, ᱤᱧ ᱫᱚ ᱵᱟᱝᱟ, ᱚᱠᱚᱭ ᱛᱟᱹᱱᱤᱡ ᱪᱚ ᱟᱪᱠᱟ ᱜᱮᱠᱚ ᱦᱮᱡ ᱠᱟᱛᱮ ᱠᱩᱞᱤ ᱠᱤᱫᱤᱧᱟ ᱟᱨ ᱠᱩᱞᱤ ᱥᱟᱶᱛᱮᱧ ᱞᱟᱹᱭ ᱟᱫᱮᱭᱟ᱾ ᱟᱸᱡᱚᱢ ᱥᱟᱶ ᱛᱮᱜᱮ ᱩᱱᱤᱜᱮ ᱟᱡᱟᱜ ᱫᱷᱩᱛᱤ ᱞᱩᱜᱽᱲᱤ ᱮ ᱪᱤᱨᱟᱹ ᱠᱟᱛᱮ ᱛᱚᱞ ᱦᱚᱴᱚ ᱠᱟᱜ ᱢᱮᱭᱟᱭ ᱟᱨ ᱢᱮᱛᱟᱫᱤᱧᱟ, ᱵᱟᱭ ᱪᱤᱠᱟᱹᱜᱼᱟ, ᱢᱟ ᱟᱞᱮ ᱫᱚᱞᱮ ᱤᱱᱠᱟᱹ ᱜᱮ᱾ ᱛᱟᱯᱚᱨᱮ ᱢᱟᱞᱟᱭ ᱢᱮᱱᱫᱟ, ᱢᱟᱹᱭ, ᱵᱟᱢ ᱠᱩᱞᱤ ᱞᱮᱫᱮᱭᱟ ᱟᱢ ᱫᱚ ᱚᱠᱟ ᱨᱤᱱᱤᱡ? ᱢᱟᱞᱚᱛᱤ ᱞᱟᱹᱭᱫᱟ, ᱵᱟᱝᱟ᱾ ᱢᱟᱞᱟ, ᱢᱟᱹᱭ ᱢᱟᱞᱚᱛᱤ, ᱵᱟᱝᱟ᱾ ᱢᱟᱞᱚᱛᱤ ᱫᱟᱹᱭ ᱢᱮᱱ ᱦᱚᱴᱚ ᱟᱠᱟᱫ ᱟᱭ, ᱵᱮᱥ ᱞᱮᱱᱠᱷᱟᱱ ᱚᱲᱟᱜ ᱨᱩᱣᱟᱹᱲ ᱵᱤᱱ᱾ ᱢᱟᱞᱟ, ᱦᱳᱭ, ᱫᱮᱞᱟᱝ᱾ ᱛᱟᱨᱯᱚᱨᱮ ᱠᱤᱱ ᱪᱟᱞᱟᱣ ᱮᱱᱟ᱾ ᱛᱚ ᱱᱚᱰᱮ ᱢᱤᱫᱴᱟᱝ ᱡᱷᱚᱞᱚᱠ ᱱᱚᱰᱮ ᱧᱮᱞ ᱧᱟᱢ ᱮᱱᱟ ᱡᱮ ᱱᱚᱣᱟ ᱜᱟᱭᱟᱱ ᱨᱮᱱ ᱡᱟᱦᱟᱸᱭ ᱱᱟᱭᱚᱠ ᱱᱟᱭᱤᱠᱟ, ᱩᱱᱠᱤᱱᱟᱜ ᱡᱟᱦᱟᱸ ᱱᱚᱰᱮ ᱯᱳᱭᱞᱳ ᱜᱮ ᱱᱚᱣᱟ ᱡᱷᱟᱨᱱᱟ ᱜᱷᱟᱴ ᱨᱮ ᱩᱱᱠᱤᱱᱟᱜ ᱧᱟᱯᱟᱢ ᱦᱩᱭ ᱠᱟᱱᱟ᱾ ᱛᱟᱦᱞᱮ ᱱᱚᱣᱟ ᱛᱟᱦᱮᱸ ᱠᱟᱱᱟ ᱟᱠᱷᱲᱟ ᱱᱟᱢᱵᱟᱨ 13-14, ᱡᱟᱦᱟᱸ ᱫᱚ ᱱᱚᱰᱮ ᱫᱚ ᱜᱟᱭᱟᱱ ᱨᱮᱱ ᱢᱩᱲᱩᱫ ᱱᱟᱭᱚᱠ ᱟᱨ ᱱᱟᱭᱤᱠᱟ ᱯᱳᱭᱞᱳ ᱡᱷᱟᱞᱠᱟᱣ ᱧᱟᱯᱟᱢ ᱦᱩᱭ ᱟᱠᱟᱱᱟ᱾ ᱛᱟᱨᱯᱚᱨᱮ ᱤᱱᱟᱹ ᱯᱚᱨᱮ ᱵᱚᱱ ᱜᱟᱞᱢᱟᱨᱟᱣᱟ ᱯᱚᱨᱮᱨ ᱟᱠᱷᱲᱟ ᱨᱮ᱾ ᱛᱚ ᱱᱚᱰᱮ ᱫᱚ ᱥᱮᱨᱚᱠᱚᱢᱟᱜ ᱠᱩᱠᱞᱤ ᱫᱚ ᱱᱚᱣᱟ ᱪᱮᱯᱴᱟᱨ ᱥᱮ ᱚᱫᱽᱫᱷᱟᱭ ᱠᱷᱚᱱᱟᱜ ᱫᱚ ᱥᱮ ᱱᱚᱣᱟ ᱟᱠᱷᱲᱟ ᱠᱷᱚᱱᱟᱜ ᱫᱚ ᱥᱮᱨᱚᱠᱚᱢᱟᱜ ᱠᱩᱠᱞᱤ ᱱᱚᱰᱮ ᱫᱚ ᱵᱟᱝ ᱧᱟᱢ ᱠᱟᱱᱟ᱾ ᱛᱚ ᱯᱚᱨᱮ ᱫᱟᱨᱟᱢ ᱛᱮ ᱡᱟᱦᱟᱸ ᱱᱚᱣᱟ ᱨᱮᱱᱟᱜ ᱡᱟᱦᱟᱸ ᱠᱩᱠᱞᱤ ᱥᱮᱴ, ᱚᱱᱟ ᱠᱚᱫᱚ ᱛᱟᱭᱚᱢ ᱛᱟᱭᱚᱢ ᱛᱮ ᱵᱮᱱᱟᱜ ᱠᱟᱱᱟ, ᱛᱟᱭᱚᱢ ᱫᱟᱨᱟᱢ ᱟᱯᱮ ᱠᱚ ᱥᱟᱢᱟᱝ ᱨᱮ ᱥᱟᱢᱟᱝ ᱥᱚᱫᱚᱨ ᱦᱩᱭᱩᱜᱼᱟ᱾ ᱱᱚᱣᱟ ᱞᱟᱹᱜᱤᱫ ᱛᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱯᱚᱨᱮ ᱫᱟᱨᱟᱢ ᱯᱚᱨᱮ ᱟᱠᱷᱲᱟ ᱯᱟᱲᱦᱟᱣ ᱞᱟᱹᱜᱤᱫ ᱛᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾